ᱡᱚᱭ ᱢᱟᱹᱥᱤ, ᱡᱤᱥᱩ ᱢᱟᱨᱟᱝ, ᱟᱯᱮ ᱥᱟᱱᱟᱢ ᱠᱚ ᱪᱮᱫ ᱞᱮᱠᱟ ᱦᱮᱱᱟᱜ ᱯᱮᱭᱟ? ᱤᱧ ᱟᱥᱚᱜ ᱠᱟᱱᱟ ᱤᱥᱚᱨᱟᱜ ᱫᱟᱭᱟ ᱫᱩᱞᱟᱹᱲ ᱛᱮ ᱟᱯᱮ ᱥᱟᱱᱟᱢ ᱠᱚ ᱱᱟᱯᱟᱭ ᱜᱮ ᱦᱮᱱᱟᱜ ᱯᱮᱭᱟ᱾ ᱛᱚᱵᱮ ᱛᱮᱦᱮᱧ ᱦᱚᱸ ᱫᱮᱞᱟ ᱵᱚᱱ ᱢᱤᱫᱴᱮᱱ ᱵᱤᱱᱛᱤ ᱵᱚ ᱪᱮᱫᱟ᱾ ᱚᱱᱟ ᱫᱚ ᱠᱚᱭ ᱡᱚᱝ ᱯᱩᱛᱷᱤ ᱠᱷᱚᱱ ᱠᱟᱹᱭ ᱟᱸᱜᱚᱪ᱾ ᱠᱟᱹᱭ ᱟᱸᱜᱚᱪ᱾ ᱤᱧ ᱠᱟᱹᱭ ᱦᱚᱲ ᱵᱟᱧᱪᱟᱣᱤᱧ ᱞᱟᱹᱜᱤᱫ ᱫᱚ ᱤᱥᱚᱨ ᱟᱡ ᱛᱮᱫ ᱜᱮ ᱛᱟᱲᱟᱢ ᱞᱟᱦᱟᱭᱮᱫᱟ᱾ ᱤᱧ ᱨᱮ ᱵᱟᱰᱟᱭᱮᱱ ᱛᱮ ᱩᱱᱤ ᱫᱟᱭᱟᱣᱟᱱᱤᱡ ᱤᱥᱚᱨ ᱵᱟᱵᱟ ᱫᱚ ᱤᱧ ᱥᱮᱸᱫᱽᱨᱟ ᱧᱟᱢᱤᱧ ᱞᱟᱹᱜᱤᱫ ᱟᱡ ᱨᱮᱱ ᱮᱠᱟᱯᱩᱛ ᱦᱚᱯᱚᱱ ᱱᱚᱣᱟ ᱫᱷᱟᱹᱨᱛᱤ ᱛᱮᱭ ᱠᱩᱞ ᱠᱮᱫᱮᱭᱟ᱾ ᱟᱨ ᱩᱱᱤ ᱦᱚᱛᱮᱛᱮ ᱱᱚᱣᱟ ᱵᱷᱟᱜᱮ ᱥᱚᱢᱵᱟᱫ ᱛᱮ ᱟᱸᱡᱚᱢ ᱚᱪᱚ ᱠᱤᱫᱤᱧᱟ᱾ ᱚᱠᱛᱮ ᱫᱚ ᱯᱩᱨᱟᱹᱣᱮᱱᱟ ᱟᱨ ᱤᱥᱚᱨᱟᱜ ᱨᱟᱡᱽ ᱫᱚ ᱥᱩᱨᱩᱜ ᱠᱟᱱᱟ᱾ ᱢᱚᱱ ᱟᱹᱪᱩᱨ ᱛᱟᱯᱮ ᱟᱨ ᱵᱷᱟᱜᱮ ᱥᱚᱢᱵᱟᱫ ᱨᱮ ᱯᱟᱹᱛᱭᱟᱹᱜ ᱯᱮ᱾ ᱟᱵᱚᱨᱮᱱ ᱯᱨᱚᱵᱷᱩᱣᱟᱜ ᱱᱚᱣᱟ ᱟᱲᱟᱝ ᱫᱚ ᱟᱵᱚᱣᱟᱜ ᱫᱤᱱ ᱦᱤᱞᱳᱜ ᱨᱮᱭᱟᱜ ᱠᱟᱹᱢᱤ ᱨᱮ ᱟᱹᱰᱤ ᱟᱸᱴ ᱥᱩᱫᱷᱨᱟᱹᱣ ᱥᱟᱱᱟᱭᱮᱫᱮᱭᱟ, ᱢᱮᱱᱠᱷᱟᱱ ᱚᱱᱟ ᱠᱷᱚᱱ ᱦᱚᱸ ᱵᱟᱹᱲᱛᱤ ᱯᱨᱚᱵᱷᱩ ᱫᱚᱭ ᱟᱵᱚᱣᱟᱜ ᱢᱚᱱ ᱟᱹᱪᱩᱨ ᱟᱨ ᱚᱱᱛᱚᱨ ᱵᱚᱫᱚᱞᱮ ᱢᱮᱱ ᱡᱚᱝ ᱠᱟᱱᱟ᱾ ᱱᱚᱣᱟ ᱟᱲᱟᱝ ᱫᱚ ᱯᱟᱹᱛᱭᱟᱹᱣ ᱟᱨ ᱫᱩᱞᱟᱹᱲ ᱨᱮᱭᱟᱜ ᱱᱮ ᱱᱮᱣᱛᱟ ᱠᱟᱱᱟ᱾ ᱯᱨᱚᱵᱷᱩ ᱫᱚ ᱟᱵᱚᱣᱟᱜ ᱵᱮᱯᱟᱹᱛᱭᱟᱹᱣ ᱟᱨ ᱵᱤᱱ ᱫᱩᱞᱟᱹᱲ ᱟᱵᱚ ᱠᱷᱚᱱ ᱚᱪᱚᱜ ᱥᱟᱱᱟᱭᱮᱫᱮ ᱠᱟᱱᱟ᱾ ᱢᱚᱱ ᱟᱹᱪᱩᱨ ᱨᱮᱭᱟᱜ ᱱᱚᱣᱟ ᱦᱚᱦᱚ, ᱯᱟᱹᱛᱭᱟᱹᱣ ᱟᱨ ᱫᱩᱞᱟᱹᱲ ᱨᱮᱭᱟᱜ ᱱᱚᱣᱟ ᱱᱮᱣᱛᱟ᱾ ᱥᱚᱱᱚᱛ ᱠᱟᱞᱤᱥᱤᱭᱟᱹ ᱫᱚ ᱟᱵᱚ ᱠᱟᱹᱭ ᱟᱸᱜᱚᱪ ᱥᱟᱠᱨᱟᱢᱮᱱᱴ ᱦᱚᱛᱮᱛᱮ ᱵᱟᱰᱟᱭ ᱚᱪᱚ ᱟᱠᱟᱫ ᱵᱚᱱᱟ᱾ ᱤᱥᱚᱨ ᱟᱵᱚᱨᱮᱱ ᱥᱮᱨᱢᱟ ᱵᱟᱵᱟ, ᱯᱨᱚᱵᱷᱩ ᱡᱤᱥᱩ ᱟᱵᱚᱨᱮᱱ ᱵᱚᱭᱦᱟ, ᱥᱚᱱᱚᱛ ᱟᱛᱢᱟ ᱟᱵᱚᱨᱮᱱ ᱥᱚᱸᱜᱮ ᱛᱮᱱᱤᱡ, ᱠᱟᱞᱤᱥᱤᱭᱟᱹ ᱨᱮᱱ ᱟᱵᱚᱨᱮᱱ ᱥᱟᱱᱟᱢ ᱯᱮᱲᱟ ᱠᱚ, ᱱᱩᱠᱩ ᱡᱚᱛᱚ ᱜᱮ ᱟᱵᱚ ᱛᱩᱞᱩᱡ ᱫᱩᱞᱟᱹᱲ ᱛᱮᱠᱚ ᱢᱤᱫ ᱟᱠᱟᱱᱟ᱾ ᱩᱱᱠᱩ ᱫᱚ ᱟᱵᱚ ᱢᱤᱢᱤᱫ ᱠᱚᱣᱟᱜ ᱠᱟᱹᱭ ᱤᱭᱟᱹ ᱛᱮᱠᱚ ᱵᱷᱟᱵᱽᱱᱟᱜ ᱠᱟᱱᱟ᱾ ᱟᱨ ᱡᱟᱦᱟᱸ ᱛᱤᱥ ᱡᱟᱦᱟᱸ ᱛᱤᱥ ᱟᱵᱚᱣᱟᱜ ᱠᱟᱹᱭ ᱡᱟᱹᱥᱛᱤ ᱞᱮᱱᱠᱷᱟᱱ, ᱠᱟᱹᱭ ᱡᱟᱹᱥᱛᱤ ᱤᱭᱟᱹᱛᱮ ᱟᱵᱚ ᱠᱷᱚᱱ ᱠᱚ ᱵᱷᱮᱜᱟᱨᱚᱜ ᱠᱟᱱᱟ᱾ ᱱᱟᱭᱠᱮ ᱫᱚ ᱱᱚᱣᱟ ᱠᱟᱹᱭ ᱟᱸᱜᱚᱪ ᱥᱟᱠᱨᱟᱢᱮᱱᱴ ᱯᱨᱚᱵᱷᱩ ᱡᱤᱥᱩ ᱟᱨ ᱠᱟᱞᱤᱥᱤᱭᱟᱹ ᱵᱟᱱᱟᱨ ᱨᱮᱱ ᱫᱮᱱᱮ ᱵᱟᱱᱟᱨᱤᱡ ᱠᱟᱱᱟᱭ᱾ ᱩᱱᱤ ᱴᱷᱮᱱ ᱟᱵᱚᱣᱟᱜ ᱠᱟᱹᱭ ᱵᱚᱱ ᱞᱟᱹᱭ ᱥᱚᱫᱚᱨᱮᱫ ᱠᱟᱱᱟ᱾ ᱥᱚᱫᱚᱨᱮᱫ ᱠᱟᱱᱛᱮ ᱟᱵᱚᱣᱟᱜ ᱠᱟᱥᱛᱟᱣ ᱚᱱᱛᱚᱨ ᱮᱠᱮᱱ ᱯᱨᱚᱵᱷᱩ ᱴᱷᱮᱱ ᱢᱚᱛᱚ ᱫᱚ ᱵᱟᱝ, ᱢᱮᱱᱠᱷᱟᱱ ᱠᱟᱹᱞᱤᱥᱤᱭᱟ ᱨᱮᱱ ᱮᱴᱟᱜ ᱠᱚ ᱴᱷᱮᱱ ᱦᱚᱸᱵᱚ ᱩᱫᱩᱜ ᱮᱫ ᱠᱟᱱᱟ ᱟᱨ ᱥᱟᱱᱟᱢ ᱠᱚ ᱴᱷᱮᱱ ᱤᱠᱟᱹ ᱵᱚᱱ ᱠᱚᱭᱮᱫ ᱠᱟᱱᱟ᱾ ᱱᱟᱭᱠᱮ ᱫᱚ ᱯᱨᱚᱵᱷᱩ ᱟᱨ ᱠᱟᱹᱞᱤᱥᱤᱭᱟ ᱵᱟᱱᱟᱨ ᱥᱮᱡ ᱠᱷᱚᱱ ᱠᱟᱹᱭ ᱤᱠᱟᱹᱭ ᱮᱢᱟᱵᱚᱱ ᱠᱟᱱᱟ᱾